ᱥᱟᱱᱛᱟᱞᱤ ᱥᱟᱭᱤᱴ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱧᱮᱞᱟ ᱡᱮ ᱱᱚᱰᱮ ᱢᱤᱫᱴᱟᱝ ᱱᱳᱴᱤᱥ ᱠᱟᱱᱟ, ᱡᱟᱦᱟᱸ ᱫᱚ West Bengal Council of Higher Secondary Education᱾ ᱦᱮᱸ, ᱱᱚᱣᱟ ᱫᱚ ᱰᱮᱴ ᱦᱩᱭᱩᱜ ᱠᱟᱱᱟ 10/7/2024 ᱨᱮ, 7 ᱢᱟᱥ ᱨᱮ ᱱᱚᱣᱟ ᱱᱳᱴᱤᱥ ᱫᱚ ᱯᱟᱵᱽᱞᱤᱥ ᱠᱟᱱᱟ᱾ ᱥᱮᱢᱤᱥᱴᱟᱨ 2 ᱮᱠᱡᱟᱢᱤᱱᱮᱥᱚᱱ ᱨᱩᱴᱤᱱ 2025 ᱨᱮ ᱦᱩᱭᱩᱜ ᱠᱟᱫᱟ᱾ ᱢᱮᱱᱫᱚ ᱱᱚᱜᱼᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱪᱮᱫ ᱢᱮᱱᱟᱜ ᱠᱟᱫᱟ, ᱰᱮᱴ ᱢᱮᱱᱟᱜ ᱠᱟᱫᱟ, ᱰᱮ ᱢᱮᱱᱟᱜ ᱠᱟᱫᱟ ᱟᱨ ᱥᱟᱵᱡᱮᱠᱴ᱾ ᱛᱚ ᱚᱠᱟ ᱚᱠᱟ ᱛᱟᱹᱨᱤᱠᱷ ᱟᱨ ᱵᱟᱨ ᱟᱨ ᱪᱮᱫ ᱥᱟᱛᱟᱢ ᱨᱮᱱᱟᱜ ᱵᱤᱱᱤᱰ ᱠᱚ ᱦᱩᱭᱩᱜ ᱠᱟᱫᱟ ᱥᱮᱠᱮᱱᱰ ᱥᱮᱢᱤᱥᱴᱟᱨ ᱞᱟᱹᱜᱤᱫ, ᱱᱚᱰᱮ ᱵᱚᱱ ᱧᱮᱞ ᱮᱫᱟ ᱯᱩᱨᱟᱹ ᱱᱚᱰᱮ ᱡᱟᱦᱟᱸ ᱢᱮᱱᱟᱜ ᱠᱟᱫᱟ᱾ ᱛᱚ 18/3, ᱛᱚ ᱱᱚᱣᱟ ᱱᱩᱱᱟᱹᱜ ᱫᱷᱟᱹᱨᱤᱡ ᱯᱚᱨᱡᱚᱱᱛᱚ ᱦᱩᱭᱩᱜᱼᱟ᱾ ᱟᱨ ᱯᱚᱨᱤᱠᱠᱷᱟ ᱫᱚ ᱡᱟᱦᱟᱸ ᱦᱩᱭᱩᱜ ᱠᱟᱱ ᱛᱟᱦᱮᱸᱫ ᱡᱮ ᱥᱮᱠᱮᱱᱰ ᱥᱮᱢᱤᱥᱴᱟᱨ ᱨᱮᱱᱟᱜ ᱫᱚ ᱦᱩᱭᱩᱜ ᱠᱟᱱᱟ 3ᱴᱟᱹ ᱠᱷᱚᱱᱟᱜ 5ᱴᱟ, ᱦᱮᱸ, 2 hours. 2 hours, aspect visual arts, music and vocational subject in the be 1ᱴᱟ, 1 ᱜᱷᱚᱱᱴᱟ 15 ᱢᱤᱱᱤᱴ ᱦᱩᱭᱩᱜᱼᱟ᱾ ᱱᱚᱣᱟ ᱠᱚᱫᱚ 3ᱴᱟ ᱠᱷᱚᱱᱟᱜ 4ᱴᱟ 15, 1 ᱜᱷᱚᱱᱴᱟ᱾ ᱛᱚ ᱱᱚᱣᱟ ᱠᱚ ᱥᱟᱵᱡᱮᱠᱴ ᱠᱚ ᱢᱮᱱᱟᱜ ᱟᱠᱟᱫᱟ᱾ ᱛᱚ ᱱᱚᱰᱮ ᱡᱟᱦᱟᱸ ᱢᱮᱱᱟᱜ ᱟᱠᱟᱫᱟ, semester 1, 2 be conduct by school in the month of February 2025 as per the convention, minute for each subject explain, ᱱᱚᱣᱟ ᱠᱚᱫᱚ 45 ᱢᱤᱱᱤᱴ᱾ ᱛᱚ ᱱᱚᱣᱟ ᱠᱟᱱᱟ ᱥᱤᱞᱮᱵᱟᱥ, ᱛᱚ ᱥᱤᱞᱮᱵᱟᱥ ᱤᱧ ᱞᱟᱹᱭ ᱱᱳᱴᱤᱯᱷᱤᱠᱮᱥᱚᱱ᱾ ᱛᱚ ᱚᱠᱟ ᱚᱠᱟ ᱛᱟᱹᱨᱤᱠᱷ ᱨᱮ ᱪᱮᱫ ᱪᱮᱫ ᱥᱟᱵᱡᱮᱠᱴ ᱠᱚ ᱱᱚᱰᱮ ᱵᱚᱱ ᱧᱮᱞ ᱫᱟᱲᱮᱭᱟᱜᱼᱟ᱾ 4 ᱛᱟᱹᱨᱤᱠᱷ ᱨᱮ, ᱛᱚ 3 ᱛᱟᱹᱨᱤᱠᱷ ᱨᱮ ᱡᱟᱦᱟᱸ 3/3/2025 ᱢᱟᱱᱰᱮ, ᱵᱮᱝᱜᱚᱞᱤ, ᱤᱝᱞᱤᱥ, ᱦᱤᱱᱫᱤ, ᱱᱮᱯᱟᱞᱤ, ᱩᱨᱫᱩ, ᱥᱟᱱᱛᱟᱞᱤ, ᱩᱰᱤᱭᱟ, ᱛᱮᱞᱮᱜᱩ ᱟᱨ ᱯᱟᱧᱡᱟᱵᱤ᱾ 4/3/2025 ᱨᱮ ᱴᱩᱭᱮᱥᱰᱮ, ᱦᱮᱞᱛᱷ ᱠᱮᱭᱟᱨ ᱮᱠᱳᱱᱚᱢᱤᱠᱥ ᱢᱚᱴᱟᱢᱩᱴᱤ ᱱᱚᱣᱟ ᱠᱚ ᱡᱮ IT and ITES, electronics, tourism, hospitality, plumbing, construction affairs and wellness, agriculture, power, banking, financial service, insurance, telecom, vocational subject. 5 ᱛᱟᱹᱨᱤᱠᱷ ᱡᱟᱦᱟᱸ Wednesday, English B, English, Bangla B, Hindi B, Nepali B, alternative English. 6 ᱛᱟᱹᱨᱤᱠᱷ ᱨᱮ Tuesday, economics, anthropology, science, BA, light, artificial intelligence. 7 ᱛᱟᱹᱨᱤᱠᱷ ᱢᱮᱱᱟᱜ ᱠᱟᱫᱟ ᱯᱷᱤᱡᱤᱠᱥ, ᱱᱤᱭᱩᱴᱨᱤᱥᱚᱱ, ᱮᱰᱩᱠᱮᱥᱚᱱ, ᱮᱠᱟᱣᱩᱱᱴᱮᱱᱥᱤ᱾ 8 ᱛᱟᱹᱨᱤᱠᱷ ᱢᱮᱱᱟᱜ ᱠᱟᱫᱟ Saturday, Computer Science, Modern Computer Application, Environmental Study, Health and Physical Education, Music ᱮᱵᱚᱝ ᱵᱷᱤᱡᱩᱣᱟᱞ ᱟᱨᱴ᱾ ᱤᱱᱟᱹ ᱯᱚᱨᱮᱱᱟᱜ 10 ᱛᱟᱹᱨᱤᱠᱷ, 10/3/2025, Monday, Statistic, Psychology, Criminal Law and Methods of Auditing R history. 11 ᱛᱟᱹᱨᱤᱠᱷ ᱨᱮ ᱢᱮᱱᱟᱜ ᱟᱠᱟᱫᱟ Chemistry, Geography, Human Development and Resource Management R business study. 12 ᱛᱟᱹᱨᱤᱠᱷ ᱨᱮ ᱢᱮᱱᱟᱜ ᱟᱠᱟᱫᱟ ᱯᱷᱤᱞᱳᱡᱚᱯᱷᱤ᱾ 13 ᱛᱟᱹᱨᱤᱠᱷ ᱨᱮ ᱢᱮᱱᱟᱜ ᱟᱠᱟᱫᱟ Mathematics, Agriculture, Journalism and Mass Communication, Sanskrit ᱟᱨ ᱯᱟᱹᱨᱥᱤ ᱟᱨ ᱟᱨᱵᱤᱠ᱾ 17 ᱛᱟᱹᱨᱤᱠᱷ ᱨᱮ ᱢᱮᱱᱟᱜ ᱟᱠᱟᱫᱟ Biological Science, Political Science, Costing and 18 ᱛᱟᱹᱨᱤᱠᱷ ᱨᱮ ᱢᱮᱱᱟᱜ ᱟᱠᱟᱫᱟ Cyber Security, Artificial Intelligence, Data Science, Geology᱾ ᱱᱚᱣᱟ ᱠᱚ ᱢᱚᱴᱟᱢᱩᱴᱤ 3 ᱫᱤᱱ ᱯᱚᱨᱤᱠᱠᱷᱟ ᱪᱟᱞᱟᱜ ᱠᱟᱱᱟ, 1 ᱫᱤᱱ, 2 ᱫᱤᱱ, 3 ᱫᱤᱱ, 4 ᱫᱤᱱ, 5, 6, 7, 9, 10, ᱢᱟᱱᱮ 12 ᱫᱤᱱ, 12 ᱫᱤᱱ ᱱᱚᱣᱟ ᱯᱚᱨᱤᱠᱠᱷᱟ ᱪᱟᱞᱟᱜᱼᱟ ᱢᱚᱴᱟᱢᱩᱴᱤ ᱡᱟᱱᱩᱣᱟᱨᱤ, ᱯᱷᱮᱵᱽᱨᱩᱣᱟᱨᱤ ᱫᱚ ᱵᱟᱝ, ᱢᱟᱨᱪ ᱨᱮᱱᱟᱜ 3 ᱛᱟᱹᱨᱤᱠᱷ ᱠᱷᱚᱱ ᱮᱛᱚᱦᱚᱵ ᱠᱟᱛᱮᱫ ᱚᱱᱟ ᱪᱟᱞᱟᱜ ᱠᱟᱫᱟ 18 ᱛᱟᱹᱨᱤᱠᱷ ᱫᱷᱟᱹᱨᱤᱡ᱾ 11 ᱪᱟᱱᱟᱪ ᱠᱚᱨᱟ ᱡᱟᱦᱟᱸ ᱥᱮᱠᱮᱱᱰ ᱥᱮᱢᱤᱥᱴᱟᱨ ᱨᱮᱱᱟᱜ ᱵᱤᱱᱤᱰ ᱱᱚᱣᱟ ᱛᱟᱦᱮᱸ ᱠᱟᱱᱟ, ᱱᱚᱣᱟ ᱱᱳᱴᱤᱯᱷᱤᱠᱮᱥᱚᱱ᱾ ᱦᱮᱸ, ᱛᱚ ᱢᱟ ᱮᱱᱠᱷᱟᱱ ᱚᱱᱠᱟᱜᱮ ᱡᱟᱦᱟᱸ ᱥᱮᱠᱮᱱᱰ ᱥᱮᱢᱤᱥᱴᱟᱨ ᱨᱮᱵᱮᱱ ᱯᱟᱲᱦᱟᱜ ᱠᱟᱱᱟ ᱢᱟᱹᱭ ᱵᱟᱹᱵᱩ ᱛᱟᱠᱚ, ᱥᱟᱱᱟᱢ ᱠᱚᱴᱷᱮᱱ ᱜᱮ ᱟᱨᱫᱟᱥ ᱫᱚᱦᱚᱭᱚᱜ ᱠᱟᱱᱟ᱾ ᱧᱮᱞ ᱧᱮᱞᱛᱮ ᱟᱨ ᱵᱮᱥᱤ ᱫᱤᱱ ᱵᱟᱹᱱᱩᱜ ᱠᱟᱫᱟ, ᱱᱚᱵᱷᱮᱢᱵᱚᱨ ᱨᱮᱱᱟᱜ ᱚᱨᱫᱷᱮᱠ ᱦᱩᱭᱱᱟ, ᱰᱤᱥᱮᱢᱵᱚᱨ, ᱡᱟᱱᱩᱣᱟᱨᱤ, ᱯᱷᱮᱵᱽᱨᱩᱣᱟᱨᱤ ᱟᱨ 2 ᱛᱷᱮᱠᱮ 3 ᱢᱟᱥ ᱴᱟᱭᱤᱢ ᱯᱮ ᱧᱟᱢᱟ ᱯᱟᱲᱦᱟᱜ ᱞᱟᱹᱜᱤᱫ ᱛᱮ᱾ ᱚᱱᱟ ᱞᱮᱠᱟᱛᱮ ᱱᱤᱭᱟᱹ ᱫᱷᱟᱣ ᱡᱟᱦᱟᱸ ᱠᱚᱥᱪᱮᱱ ᱯᱮᱴᱟᱨᱱ, ᱚᱱᱟ ᱦᱚᱸ ᱟᱯᱮ ᱩᱫᱩᱜ ᱟᱯᱮ ᱦᱩᱭᱩᱜᱼᱟ ᱡᱮ ᱚᱠᱟ ᱞᱮᱠᱟᱱ ᱴᱟᱭᱤᱯᱟᱜ ᱱᱤᱭᱟᱹ ᱫᱷᱟᱣ ᱯᱚᱨᱤᱠᱠᱷᱟ ᱦᱩᱭᱩᱜᱼᱟ, ᱚᱠᱟ ᱞᱮᱠᱟᱱᱟᱜ ᱠᱩᱠᱞᱤ ᱠᱚ, ᱠᱩᱠᱞᱤ ᱥᱟᱠᱟᱢ ᱚᱞ ᱦᱩᱭᱩᱜ ᱛᱟᱯᱮ᱾ ᱱᱤᱭᱟᱹ ᱯᱳᱭᱞᱳ ᱨᱮ ᱡᱟᱦᱟᱸ ᱯᱮ ᱮᱢ ᱞᱮᱫᱟ, ᱴᱳᱴᱟᱞᱤ ᱥᱩᱫᱷᱩ MCQ type ᱛᱟᱦᱮᱸ ᱠᱟᱱᱟ᱾ ᱛᱚ ᱱᱤᱭᱟᱹ ᱫᱷᱟᱣ, ᱛᱟᱨᱯᱚᱨᱮ ᱫᱷᱟᱣ ᱨᱮᱫᱚ ᱠᱤᱱᱛᱩ ᱚᱱᱟ ᱦᱚᱸ ᱵᱷᱤᱰᱤᱭᱳ ᱛᱟᱞᱟᱛᱮ ᱟᱯᱮ ᱥᱟᱢᱟᱝ ᱨᱮᱧ ᱟᱹᱜᱩᱭᱮᱫᱟ᱾ ᱢᱟ ᱮᱱᱠᱷᱟᱱ ᱱᱤᱛᱚᱜ ᱫᱚ ᱱᱚᱰᱮ ᱢᱩᱪᱟᱹᱫ᱾